ᱰᱤᱡᱟᱭᱱᱟᱨ ᱫᱚ ᱯᱩᱨᱟᱹ ᱢᱟᱨᱮ ᱴᱟᱭᱤᱯ ᱨᱮ ᱵᱮᱱᱟᱣ ᱠᱟᱜᱼᱟ ᱠᱚ, ᱟᱨ ᱩᱱᱤ ᱫᱚ ᱯᱷᱳᱴᱳ ᱥᱩᱴ ᱞᱟᱹᱜᱤᱫ ᱛᱤᱸᱜᱩ ᱠᱟᱱᱟᱭ, ᱤᱧ ᱫᱚ ᱵᱷᱤᱰᱤᱭᱳᱭᱮᱫ ᱛᱟᱦᱮᱸᱧ᱾ ᱯᱩᱨᱟᱹ ᱧᱮᱞ ᱫᱟᱲᱮᱭᱟᱜᱼᱟ ᱯᱮ, ᱚᱱᱟ ᱠᱷᱟᱹᱛᱤᱨ ᱛᱮᱜᱮ ᱱᱚᱣᱟ ᱤᱢᱟᱢᱤ ᱫᱚ ᱟᱞᱮ ᱟᱹᱰᱤ ᱜᱟᱱ ᱯᱷᱮᱢᱟᱥ ᱟᱠᱟᱱ ᱛᱟᱞᱮᱭᱟ, ᱟᱹᱰᱤ ᱜᱟᱱ᱾ ᱦᱮᱞᱳ, ᱥᱟᱱᱟᱢ ᱠᱚᱜᱮ ᱡᱚᱦᱟᱨ᱾ ᱟᱨ ᱱᱩᱭ ᱧᱮᱞᱮ ᱯᱮ, ᱠᱚᱵᱟᱴ ᱵᱟᱭ ᱠᱷᱩᱞᱟᱹᱣ ᱫᱟᱲᱮᱭᱟᱜ ᱠᱟᱱᱟᱭ᱾ ᱠᱚᱛᱷᱟᱭ ᱪᱟᱞᱞᱮ ᱫᱟᱫᱟ? ᱫᱟᱬᱟᱱ ᱪᱟᱞᱟᱜ ᱠᱟᱱᱟᱞᱮ᱾ ᱛᱮᱦᱮᱧᱟᱜ ᱯᱞᱮᱱ ᱫᱚ ᱟᱞᱟᱫᱟ ᱢᱮᱱᱟᱜᱼᱟ᱾ ᱟᱹᱛᱩ ᱠᱷᱚᱱ ᱩᱰᱩᱠ ᱦᱩᱭᱱᱟᱞᱮ, ᱱᱤᱛᱚᱜ ᱪᱟᱞᱟᱜ ᱠᱟᱱᱟᱞᱮ᱾ ᱤᱧ ᱦᱚᱸ ᱵᱟᱝ ᱵᱟᱰᱟᱭᱟᱹᱧ, ᱠᱷᱟᱹᱞᱤ ᱢᱤᱫᱴᱟᱝ ᱵᱟᱰᱟᱭᱟᱹᱧ, ᱯᱚᱧᱪᱚᱞᱤᱝᱜᱮᱥᱣᱚᱨ᱾ ᱥᱟᱶᱛᱮ ᱠᱷᱤᱨᱚᱪᱚᱨᱟ, ᱤᱢᱟᱢᱤ᱾ ᱠᱷᱤᱨᱚᱪᱚᱨᱟ, ᱤᱢᱟᱢᱤ, ᱟᱨ ᱞᱟᱥᱴ ᱨᱮ ᱯᱚᱧᱪᱚᱞᱤᱝᱜᱮᱥᱣᱚᱨ, ᱪᱟᱸᱫᱤᱯᱩᱨ᱾ ᱪᱟᱨᱴᱮ ᱥᱯᱚᱴ ᱪᱟᱞᱟᱜ ᱟᱞᱮ ᱛᱮᱦᱮᱧ᱾ ᱚᱲᱟᱜ ᱠᱷᱚᱱ ᱥᱴᱟᱨᱴ ᱵᱟᱹᱞᱤᱧ ᱫᱟᱲᱮᱭᱟᱫᱟ ᱟᱹᱞᱤᱧ, ᱠᱟᱨᱚᱱ ᱟᱹᱰᱤ ᱜᱟᱱ ᱠᱤᱪᱷᱩ ᱛᱚ ᱛᱟᱦᱮᱸ ᱞᱮᱱᱟ ᱠᱟᱹᱢᱤ ᱠᱚ᱾ ᱱᱤᱛ ᱥᱴᱟᱨᱴ ᱟᱠᱟᱫ ᱞᱤᱧ᱾ ᱱᱚᱣᱟ ᱵᱞᱚᱜ ᱠᱚᱱᱴᱤᱱᱤᱭᱩ ᱧᱮᱞ ᱛᱟᱵᱚᱱ ᱯᱮ ᱟᱨ ᱮᱱᱡᱚᱭ ᱛᱟᱵᱚᱱ ᱯᱮ᱾ ᱥᱮᱴᱮᱨ ᱱᱟᱞᱮ ᱯᱨᱚᱛᱷᱚᱢ ᱥᱯᱚᱴ ᱨᱮ᱾ ᱱᱚᱣᱟ ᱫᱚ ᱦᱩᱭᱩᱜ ᱠᱟᱱᱟ ᱠᱷᱤᱨᱚᱪᱚᱲᱟ ᱢᱚᱱᱫᱤᱨ᱾ ᱟᱨ ᱤᱧ ᱦᱚᱸ ᱵᱟᱝ ᱵᱷᱤᱛᱤᱨ ᱨᱮ ᱵᱚᱞᱚ ᱟᱠᱟᱱᱟᱹᱧ ᱛᱤᱥ ᱦᱚᱸ, ᱛᱚ ᱵᱟᱝ ᱵᱟᱰᱟᱭᱟᱹᱧ ᱪᱮᱫ ᱵᱚᱸᱜᱟ ᱨᱮᱱᱟᱜ ᱢᱚᱱᱫᱤᱨ ᱠᱟᱱᱟ᱾ ᱛᱚ ᱪᱚᱞᱚ, ᱟᱯᱮ ᱦᱚᱸ ᱧᱮᱞ ᱛᱟᱵᱚᱱ ᱯᱮ ᱟᱞᱮ ᱥᱟᱶ ᱥᱟᱶ ᱛᱮ᱾ ᱱᱚᱣᱟ ᱢᱚᱱᱫᱤᱨ ᱱᱚᱰᱮᱱᱟᱜ ᱟᱹᱰᱤ ᱯᱷᱮᱢᱟᱥ ᱢᱚᱱᱫᱤᱨ ᱠᱟᱱᱟ, ᱟᱨ ᱢᱟᱥᱠ ᱵᱟᱝᱠᱷᱟᱱ ᱵᱟᱠᱚ ᱵᱚᱞᱚ ᱦᱚᱪᱚᱭᱮᱫ ᱠᱚᱣᱟ ᱠᱚ᱾ ᱛᱚ ᱵᱷᱤᱛᱤᱨ ᱵᱚᱞᱚᱱ ᱠᱟᱱᱟᱞᱮ ᱱᱤᱛᱚᱜ, ᱡᱷᱚᱛᱚ ᱦᱚᱲ ᱵᱚᱞᱚ ᱦᱩᱭ ᱠᱟᱱᱟ ᱠᱚ, ᱤᱧ ᱜᱮ ᱞᱟᱥᱴ᱾ ᱢᱚᱱᱫᱤᱨ ᱵᱷᱤᱛᱤᱨ ᱨᱮᱢᱟ ᱵᱟᱠᱚ ᱮᱞᱟᱣᱮᱫᱼᱟ ᱠᱚ, ᱚᱱᱟ ᱠᱷᱟᱹᱛᱤᱨ ᱵᱟᱦᱟᱨ ᱨᱮᱱᱟᱜ ᱵᱚᱸᱜᱟ ᱠᱚ ᱡᱚᱢ ᱢᱮᱱᱟᱜᱼᱟ, ᱚᱱᱟᱜᱮ ᱫᱮᱠᱷᱟᱭᱮᱫ ᱯᱮᱭᱟᱹᱧ᱾ राधे कृष्णा, कृष्ण कृष्णा, राधे राधे, राधे श्यामा, राधे श्यामा, श्यामा श्यामा, राधे राधे। ᱠᱷᱤᱨᱚᱪᱚᱨᱟ ᱯᱚᱨᱮ ᱱᱚᱜᱼᱚᱭ ᱱᱤᱛᱚᱜ ᱥᱮᱴᱮᱨᱚᱜ ᱠᱟᱱᱟᱞᱮ ᱡᱚᱜᱚᱱᱱᱟᱛᱷ ᱤᱢᱟᱢᱤ ᱴᱮᱢᱯᱩᱞ, ᱤᱢᱟᱢᱤ ᱡᱚᱜᱚᱱᱱᱟᱛᱷ ᱴᱮᱢᱯᱩᱞ᱾ ᱱᱚᱰᱮ ᱢᱤᱫᱴᱤᱡ ᱟᱨ ᱢᱤᱫᱴᱤᱡ ᱢᱤᱛᱨᱚᱯᱩᱨ ᱥᱮᱱ ᱨᱮ ᱱᱚᱣᱟ ᱢᱤᱫᱴᱤᱡ ᱟᱨ ᱢᱤᱫᱴᱤᱡ ᱡᱟᱭᱜᱟ ᱯᱷᱮᱢᱚᱥ ᱟᱠᱟᱱᱟ᱾ ᱱᱚᱣᱟ ᱯᱨᱟᱭ ᱵᱟᱞᱮᱥᱚᱨ ᱨᱮ ᱢᱟᱱᱮ ᱯᱷᱮᱢᱚᱥ ᱡᱟᱭᱜᱟ ᱠᱟᱱᱟ᱾ ᱱᱤᱛᱚᱜ ᱪᱟᱞᱟᱜ ᱞᱟᱹᱜᱤᱫ ᱞᱮ ᱱᱚᱣᱟ ᱡᱟᱭᱜᱟ ᱛᱮ᱾ ᱛᱚ ᱱᱚᱜᱼᱚᱭ ᱡᱚᱥᱴ ᱥᱮᱴᱮᱨ ᱮᱱᱟᱞᱮ᱾ ᱱᱚᱰᱮ ᱫᱚ ᱯᱨᱚᱥᱟᱫ ᱵᱷᱳᱜᱽ ᱠᱚ ᱧᱟᱢᱚᱜ ᱜᱮᱭᱟ ᱟᱨ ᱡᱩᱛᱟᱹ ᱫᱚᱦᱚ ᱫᱚ ᱥᱟᱢᱟᱝ ᱨᱮ ᱢᱮᱱᱟᱜᱼᱟ᱾ ᱚᱸᱰᱮ ᱪᱟᱞᱟᱜ ᱠᱟᱱᱟᱞᱮ ᱱᱤᱛᱚᱜ ᱡᱩᱛᱟᱹ ᱫᱚᱦᱚ᱾ ᱡᱩᱫᱤ ᱵᱷᱤᱛᱤᱨ ᱨᱮ ᱵᱟᱠᱚ ᱮᱞᱟᱣ ᱮᱫᱟ ᱠᱚ, ᱛᱟᱦᱚᱞᱮ ᱢᱟ ᱵᱟᱞᱮ ᱫᱮᱠᱷᱟ ᱫᱟᱲᱮᱭᱟᱜᱼᱟ ᱞᱮ, ᱟᱨ ᱮᱞᱟᱣ ᱞᱮᱠᱷᱟᱱ ᱫᱮᱠᱷᱟᱭᱟᱯᱮ᱾ ᱡᱩᱛᱟᱹ ᱫᱚᱦᱚ ᱦᱩᱭ ᱯᱚᱨᱮ ᱱᱚᱰᱮ ᱟᱜᱮ ᱛᱤ ᱟᱹᱨᱩᱵ ᱦᱩᱭᱩᱜᱼᱟ᱾ ᱛᱤ ᱟᱹᱨᱩᱵ ᱯᱚᱨᱮ ᱱᱚᱰᱮ ᱠᱟᱴᱟ ᱠᱚ ᱟᱹᱨᱩᱵ ᱠᱟᱛᱮ ᱪᱟᱞᱟᱜ ᱦᱩᱭᱩᱜᱼᱟ᱾ ᱱᱚᱰᱮ ᱯᱩᱨᱟᱹ ᱨᱮᱥᱴᱨᱤᱠᱥᱚᱱ ᱜᱮᱭᱟ, ᱛᱟᱣ ᱠᱟᱹᱴᱤᱡ ᱠᱟᱹᱴᱤᱡ ᱩᱴᱷᱟᱹᱭᱮᱫᱼᱟ ᱞᱮ᱾ ᱱᱤᱛᱚᱜ ᱵᱷᱤᱲ ᱠᱚᱢ ᱜᱮᱭᱟ ᱛᱚ᱾ ᱚᱸᱰᱮ ᱠᱩᱞᱤ ᱵᱟᱲᱟ ᱠᱮᱜᱼᱟ ᱞᱮ ᱛᱚ, ᱩᱱᱠᱩ ᱞᱟᱹᱭ ᱠᱮᱜᱼᱟ ᱠᱚ ᱡᱮ ᱵᱟᱦᱟᱨ ᱥᱮᱱ ᱜᱮ ᱩᱴᱷᱟᱹᱭ ᱯᱮ, ᱵᱷᱤᱛᱤᱨ ᱨᱮᱫᱚ ᱟᱞᱚᱯᱮ ᱩᱴᱷᱟᱹᱭᱟ᱾ ᱱᱩᱭ ᱡᱮ ᱯᱳᱡᱽ ᱢᱟᱨᱟ ᱟᱠᱟᱭ, ᱵᱷᱟᱹᱵᱤᱭᱟᱭ ᱯᱷᱳᱴᱳ ᱩᱴᱷᱟᱹᱭ ᱤᱧ, ᱠᱤᱱᱛᱩ ᱤᱧ ᱫᱚ ᱵᱷᱤᱰᱤᱭᱳ ᱤᱧ, ᱩᱱᱤ ᱵᱟᱰᱟᱭ ᱦᱚᱸ ᱵᱟᱭ ᱵᱟᱰᱟᱭ᱾ ᱟᱞᱮᱭᱟᱜ ᱯᱷᱳᱴᱳ ᱩᱴᱷᱟᱹᱣ ᱞᱟᱹᱜᱤᱫ ᱞᱟᱛᱟᱨ ᱪᱟᱞᱟᱣ ᱟᱠᱟᱱᱟᱭ᱾ ᱚᱱᱟ ᱧᱮᱞ ᱫᱟᱲᱮᱭᱟᱜᱼᱟ ᱯᱮ, ᱯᱩᱨᱟᱹ ᱪᱚᱨᱠᱷᱟ ᱞᱮᱠᱟ ᱵᱮᱱᱟᱣ ᱟᱠᱟᱫ ᱠᱚ, ᱡᱚ ᱢᱟᱱᱮ ᱪᱮᱫ ᱞᱟᱹᱭ ᱜᱮᱭᱟ ᱠᱚ, ᱯᱩᱨᱟᱹ ᱢᱟᱱᱮ ᱠᱟᱨᱩᱠᱟᱨᱡᱚ ᱯᱩᱨᱟᱹ ᱢᱟᱨᱮ ᱡᱮᱢᱛᱤ ᱥᱤᱞᱯᱤ ᱛᱟᱦᱮᱸ ᱞᱮᱱᱟ ᱠᱚ, ᱰᱤᱡᱟᱭᱱᱟᱨ, ᱛᱚ ᱯᱩᱨᱟᱹ ᱢᱟᱨᱮ ᱴᱟᱭᱤᱯ ᱨᱮ ᱵᱮᱱᱟᱣ ᱟᱠᱟᱫ ᱠᱚ᱾ ᱟᱨ ᱩᱱᱤ ᱫᱚ ᱯᱷᱳᱴᱳ ᱥᱩᱴ ᱞᱟᱹᱜᱤᱫ ᱛᱤᱸᱜᱩ ᱟᱠᱟᱱᱟᱭ, ᱤᱧ ᱫᱚ ᱵᱷᱤᱰᱤᱭᱳᱭᱮᱫ ᱛᱟᱦᱮᱸᱧ᱾ ᱯᱩᱨᱟᱹ ᱧᱮᱞ ᱫᱟᱲᱮᱭᱟᱜᱼᱟ ᱯᱮ, ᱚᱱᱟ ᱠᱷᱟᱹᱛᱤᱨ ᱛᱮᱜᱮ ᱱᱚᱣᱟ ᱤᱢᱟᱢᱤ ᱫᱚ ᱟᱞᱮ ᱟᱹᱰᱤ ᱜᱟᱱ ᱯᱷᱮᱢᱟᱥ ᱟᱠᱟᱱ ᱛᱟᱞᱮᱭᱟ᱾ ᱮᱠᱪᱩᱭᱮᱞᱤ ᱵᱷᱤᱰᱤᱭᱳ ᱟᱨ ᱚᱨᱤᱡᱤᱱᱟᱞ ᱧᱮᱞ ᱫᱚ ᱟᱹᱰᱤ ᱟᱞᱜᱟ ᱜᱮ᱾ ᱤᱧ ᱯᱩᱨᱟᱹ ᱱᱚᱰᱮ ᱫᱚ ᱯᱩᱨᱟᱹ ᱨᱤᱭᱮᱞ ᱞᱮᱠᱟ ᱧᱮᱞᱮᱫ᱾ ᱵᱷᱤᱰᱤᱭᱳ ᱨᱮ ᱟᱯᱮ ᱪᱮᱫᱠᱟ ᱵᱩᱡᱷᱟᱹᱣᱮᱫᱼᱟ ᱯᱮ, ᱚᱱᱟ ᱱᱟᱦᱟᱜ ᱠᱚᱢᱮᱱᱴ ᱨᱮ ᱡᱟᱱᱟᱣᱟᱹᱧ ᱯᱮ᱾ ᱟᱨ ᱱᱚᱣᱟ ᱦᱚᱸ ᱟᱹᱰᱤ ᱜᱟᱱ ᱢᱚᱱᱫᱤᱨ ᱠᱚ ᱟᱨᱦᱚᱸ ᱥᱩᱨ ᱥᱩᱨ ᱨᱮ ᱢᱮᱱᱟᱜᱼᱟ᱾ ᱱᱚᱛᱮ ᱨᱮ ᱥᱩᱨ ᱥᱩᱨ ᱨᱮ ᱱᱚᱣᱟ ᱠᱚ ᱱᱚᱜᱼᱚᱭ ᱯᱩᱨᱟᱹ ᱟᱹᱰᱤ ᱪᱚᱨᱚᱠ ᱵᱮᱱᱟᱣ ᱟᱠᱟᱫ ᱠᱚ᱾ ᱱᱚᱣᱟ ᱫᱚ ᱟᱞᱮ ᱤᱢᱟᱢᱤ ᱯᱮᱯᱟᱨ ᱢᱤᱞ ᱢᱤᱫᱴᱤᱡ ᱢᱮᱱᱟᱜᱼᱟ, ᱩᱱᱤᱜᱮ ᱥᱯᱚᱱᱥᱚᱨ ᱟᱠᱟᱫᱼᱟᱭ᱾ ᱵᱟᱝ ᱵᱟᱰᱟᱭᱤᱧ ᱪᱮᱫ ᱠᱟᱱᱟ, ᱱᱩᱠᱩ ᱡᱷᱚᱛᱚ ᱡᱷᱤᱞᱟᱹᱝ ᱮᱫ ᱛᱟᱦᱮᱸᱫ ᱠᱚ, ᱛᱚ ᱢᱟ ᱟᱨ ᱵᱟᱯᱤ ᱥᱴᱟᱨᱴ ᱟᱠᱟᱫ ᱠᱤᱱ, ᱦᱟᱱᱛᱮ ᱠᱷᱚᱱ ᱵᱟᱯᱤ ᱠᱚᱨᱟᱣᱮᱫ ᱟᱭ ᱟᱨ ᱱᱚᱛᱮ ᱠᱷᱚᱱ ᱢᱟ ᱠᱚᱨᱟᱣᱮᱫ ᱟᱭ᱾ ᱱᱚᱰᱮ ᱟᱹᱰᱤᱜᱟᱱ ᱴᱟᱠᱟ ᱠᱚ ᱜᱤᱰᱤ ᱟᱠᱟᱫᱼᱟ ᱠᱚ, ᱯᱩᱨᱟᱹ ᱧᱮᱞ ᱫᱟᱲᱮᱭᱟᱜᱼᱟ ᱯᱮ᱾ ᱟᱨ ᱟᱞᱮᱭᱤᱡ ᱢᱤᱫᱴᱤᱡ ᱵᱷᱚᱠᱛᱚ, ᱟᱹᱰᱤ ᱢᱟᱨᱟᱝ ᱵᱷᱚᱠᱛᱚ, ᱪᱚᱥᱢᱟ ᱠᱚ ᱦᱚᱨᱚᱜ ᱠᱟᱛᱮ ᱵᱷᱚᱠᱛᱚ᱾ ᱦᱟᱹᱱᱤ, ᱟᱢ ᱫᱚ ᱴᱟᱠᱟ ᱫᱚ ᱜᱤᱰᱤᱭᱮᱫ ᱫᱚ ᱪᱮᱫᱟᱜ ᱜᱤᱰᱤ ᱜᱮᱭᱟ ᱠᱚ? ᱞᱟᱹᱭ ᱛᱟᱞᱟᱝ ᱢᱮᱥᱮ᱾ ᱟᱪᱪᱷᱟ, ᱱᱚᱣᱟ ᱡᱮ ᱴᱟᱠᱟ ᱡᱮ ᱜᱤᱰᱤ ᱜᱮᱭᱟ ᱠᱚ, ᱠᱟᱨᱚᱱ? ᱵᱟᱝᱢᱟ ᱡᱷᱚᱛᱚ ᱜᱤᱰᱤ ᱠᱟᱜ ᱫᱚᱠᱚ᱾ ᱡᱷᱚᱛᱚ ᱜᱤᱰᱤ ᱠᱟᱜ ᱠᱚ, ᱩᱱᱠᱩ ᱟᱠᱚᱣᱟᱜ ᱠᱟᱨᱚᱱ ᱢᱮᱱᱟᱜᱼᱟ, ᱟᱢᱟᱜ ᱠᱟᱨᱚᱱ ᱞᱟᱹᱭ ᱢᱮ᱾ ᱪᱮᱫ ᱦᱚᱸ ᱵᱟᱭ ᱵᱟᱰᱟᱭᱟ, ᱦᱚᱲ ᱜᱤᱰᱤ ᱠᱟᱜ ᱠᱚ᱾ ᱜᱤᱰᱤ ᱠᱟᱜ ᱠᱚ, ᱧᱮᱞ ᱠᱤᱧ᱾ ᱱᱩᱠᱩ ᱫᱚ ᱡᱷᱩᱸᱰ, ᱚᱠᱟ ᱥᱮᱫ ᱪᱟᱞᱟᱣ ᱮᱱᱟ ᱠᱚ, ᱩᱱᱠᱩ ᱜᱮ ᱪᱟᱞᱟᱣ ᱮᱱᱟ ᱠᱚ᱾ ᱡᱷᱚᱛᱚ ᱦᱚᱲᱟᱜ ᱢᱚᱱᱱᱚᱛ ᱠᱚ ᱢᱮᱱᱟᱜᱼᱟ, ᱛᱚ ᱚᱱᱟ ᱦᱤᱥᱟᱹᱵ ᱛᱮ ᱡᱷᱚᱛᱚ ᱦᱚᱲ ᱠᱚ ᱢᱟᱱᱮ ᱜᱤᱰᱤ ᱠᱟᱜ ᱠᱚ᱾ ᱥᱳᱱᱟ, ᱚᱱᱟ ᱧᱮᱞ ᱢᱮ, ᱧᱮᱞ ᱢᱮ᱾ ᱚᱠᱟ, ᱚᱠᱟ, ᱚᱠᱟ? ᱚᱱᱟᱴᱟ ᱧᱮᱞ ᱢᱮ, ᱚᱱᱟ ᱟᱞᱜᱟ ᱴᱟᱭᱤᱯ ᱰᱚᱞᱟᱨ ᱧᱮᱞᱚᱜ ᱠᱟᱱᱟ᱾ ᱳ, ᱦᱳᱭ, ᱦᱳᱭ, ᱦᱳᱭ᱾ ᱳ, ᱛᱟᱨ ᱢᱟᱱᱮ ᱯᱷᱚᱨᱮᱱ ᱠᱷᱚᱱ ᱦᱚᱸ ᱦᱮᱡ ᱟᱠᱟᱱ ᱠᱚ᱾ ᱦᱳᱭ, ᱯᱷᱚᱨᱮᱱ, ᱢᱟᱱᱮ ᱱᱚᱰᱮ ᱦᱚᱸ ᱛᱚ ᱵᱟᱦᱨᱮ ᱦᱚᱲ ᱠᱚ ᱪᱟᱞᱟᱜ ᱜᱮᱭᱟ ᱠᱚ ᱥᱮ᱾ ᱯᱷᱚᱨᱮᱱ ᱠᱷᱚᱱ ᱚᱠᱚᱭ ᱠᱚ ᱦᱮᱡ ᱠᱟᱱᱟ ᱠᱚ, ᱩᱱᱠᱩ ᱦᱚᱸ ᱜᱤᱰᱤᱭᱟ ᱠᱚ᱾ ᱟᱨ ᱤᱧ ᱫᱚ ᱱᱚᱰᱮᱱᱤᱡ ᱵᱟᱥᱤᱱᱫᱟ, ᱱᱚᱰᱮ ᱵᱟᱝ ᱜᱤᱰᱤ ᱫᱟᱲᱮᱭᱟᱜᱼᱟ᱾ ᱟᱪᱪᱷᱟ, ᱟᱪᱪᱷᱟ᱾ ᱛᱚ ᱴᱷᱤᱠ ᱜᱮᱭᱟ, ᱤᱧ ᱟᱢᱤ ᱡᱚᱜᱚᱱᱱᱟᱛᱷ ᱴᱮᱢᱯᱚᱞ ᱨᱮᱱᱟᱜ ᱫᱟᱬᱟᱱ ᱯᱩᱨᱟᱹ ᱦᱩᱭᱱᱟ᱾ ᱦᱩᱭᱱᱟ, ᱱᱟ ᱧᱮᱞ ᱫᱟᱲᱮᱭᱟᱜᱼᱟ ᱯᱮ᱾ ᱟᱹᱰᱤ ᱪᱚᱨᱚᱠ, ᱟᱯᱮ ᱦᱚᱸ ᱛᱤᱥ ᱦᱚᱸ ᱡᱩᱫᱤ ᱦᱮᱡ ᱫᱟᱲᱮᱭᱟᱜᱼᱟ ᱯᱮ, ᱛᱚ ᱯᱩᱨᱟᱹ ᱱᱤᱦᱟᱹᱛᱤ ᱦᱤᱡᱩᱜ ᱯᱮ᱾ ᱱᱤᱛᱚᱜ ᱫᱚ ᱧᱮᱞ ᱫᱟᱲᱮᱭᱟᱜᱼᱟ ᱯᱮ, ᱪᱟᱞᱟᱜ ᱠᱟᱱᱟᱞᱮ ᱯᱚᱧᱪᱚᱞᱤᱝᱜᱮᱥᱥᱚᱨ᱾ ᱟᱨ ᱥᱟᱢᱱᱟ ᱠᱚᱨᱮ ᱵᱩᱨᱩ ᱧᱮᱞ ᱫᱟᱲᱮᱭᱟᱜᱼᱟ ᱯᱮ, ᱱᱚᱣᱟ ᱫᱚ ᱯᱩᱨᱟᱹᱯᱩᱨᱤ ᱱᱤᱲᱚᱜᱤᱨᱤ ᱵᱩᱨᱩ ᱞᱟᱹᱭ ᱜᱮᱭᱟ ᱠᱚ᱾ ᱦᱮᱸ, ᱵᱟᱹᱭ ᱵᱟᱹᱭ ᱛᱮ ᱥᱩᱨ ᱤᱫᱤᱜ ᱠᱟᱱᱟᱞᱮ᱾ ᱟᱨ ᱧᱮᱞ ᱫᱟᱲᱮᱭᱟᱜᱼᱟ ᱯᱮ, ᱟᱞᱮ ᱵᱩᱨᱩ ᱥᱩᱨ ᱴᱷᱮᱱ ᱪᱟᱞᱟᱜ ᱠᱟᱱᱟᱞᱮ ᱱᱟᱦᱟᱜ᱾ ᱵᱟᱹᱭ ᱵᱟᱹᱭ ᱛᱮ ᱟᱨᱦᱚᱸ ᱥᱟᱬᱮᱥ, ᱢᱟᱱᱮ ᱥᱩᱨ ᱤᱫᱤᱜᱼᱟ᱾